ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱝ ᱤᱧ ᱱᱚᱜᱼᱚᱭ ᱢᱚᱨᱱᱤᱝ ᱳᱣᱟᱠ ᱤᱧ ᱦᱮᱡ ᱟᱠᱟᱱᱟ᱾ ᱟᱨ ᱛᱮᱦᱮᱧ ᱫᱚ ᱱᱚᱝᱠᱟ ᱛᱤᱧ ᱦᱤᱡᱩᱜ ᱠᱟᱱᱟ᱾ ᱛᱚ ᱱᱚᱝᱠᱟ ᱛᱮᱫᱚ ᱵᱟᱹᱧ ᱦᱮᱡ ᱵᱟᱲᱟ ᱟᱠᱟᱱᱟ ᱟᱨ ᱡᱟᱹᱥᱛᱤ ᱱᱚᱝᱠᱟ ᱛᱮᱫᱚ ᱦᱚᱲ ᱦᱚᱸ ᱵᱟᱠᱚ ᱦᱮᱡ ᱵᱟᱲᱟᱜᱼᱟ᱾ ᱛᱚ ᱛᱮᱦᱮᱧ ᱫᱚ ᱵᱷᱟᱹᱵᱤ ᱠᱮᱫᱟᱹᱧ ᱱᱚᱝᱠᱟ ᱛᱤᱧ ᱦᱤᱡᱩᱜᱼᱟ, ᱡᱚᱛᱚ ᱫᱤᱱ ᱜᱮ ᱯᱟᱹᱪᱨᱤ ᱫᱷᱟᱨᱮ ᱛᱤᱧ ᱪᱟᱞᱟᱜ ᱠᱟᱱᱟ᱾ ᱟᱫᱚ ᱛᱮᱦᱮᱧ ᱫᱚ ᱚᱱᱟ ᱤᱫᱤ ᱛᱮ ᱱᱟᱦᱟᱜ ᱱᱚᱝᱠᱟ ᱛᱤᱧ ᱦᱤᱡᱩᱜ ᱠᱟᱱᱟ᱾ ᱱᱚᱝᱠᱟ ᱛᱮᱦᱚᱸ ᱵᱮᱥ ᱵᱩᱡᱷᱟᱹᱜᱼᱟ᱾ ᱟᱨ ᱱᱚᱜᱼᱚ ᱱᱚᱛᱮ ᱫᱚ ᱱᱚᱣᱟ ᱫᱚ ᱦᱩᱭᱩᱜ ᱠᱟᱱᱟ ᱰᱤᱴᱮᱪ ᱠᱳᱣᱟᱴᱚᱨ ᱠᱟᱱᱟ ᱱᱚᱛᱮ᱾ ᱟᱨ ᱱᱚᱜᱼᱚ ᱱᱚᱛᱮ ᱦᱚᱨ ᱛᱤᱱᱟᱹᱜ ᱪᱮᱦᱨᱟ ᱧᱮᱞᱚᱜ ᱠᱟᱱᱟ᱾ ᱚᱱᱠᱟᱛᱮ ᱵᱟᱱᱟᱨ ᱯᱟᱦᱴᱟ ᱛᱮ ᱵᱟᱹᱨ ᱫᱟᱨᱮ ᱠᱚ ᱢᱮᱱᱟᱜᱼᱟ, ᱟᱹᱰᱤ ᱪᱮᱦᱨᱟ ᱚᱱᱟᱜᱮ ᱡᱷᱩᱯᱩ ᱛᱩᱲᱩᱜ ᱧᱮᱞᱚᱜ ᱠᱟᱱᱟ᱾ ᱛᱚ ᱱᱚᱝᱠᱟ ᱛᱤᱧ ᱥᱮᱱᱚᱜ ᱠᱟᱱᱟ ᱦᱟᱸᱜ᱾ ᱛᱮᱦᱮᱧ ᱫᱚ ᱵᱮᱲᱟ ᱜᱚᱫ ᱟᱠᱟᱱᱟᱭ, ᱪᱟᱸᱫᱚ ᱠᱚᱭ ᱨᱟᱠᱟᱵ ᱟᱠᱟᱱᱟᱭ, ᱥᱤᱛᱩᱝ ᱜᱮ ᱵᱩᱡᱷᱟᱹᱜ ᱠᱟᱱᱟ᱾ ᱟᱫᱚ ᱱᱚᱣᱟ ᱠᱚᱨᱮ ᱫᱚ ᱫᱟᱨᱮ ᱢᱮᱱᱟᱜᱼᱟ ᱥᱮ, ᱟᱫᱚ ᱚᱱᱟ ᱤᱫᱤ ᱛᱮ ᱵᱮᱥ ᱜᱮ ᱵᱩᱡᱷᱟᱹᱜ ᱠᱟᱱᱟ, ᱥᱤᱛᱩᱝ ᱵᱟᱭ ᱵᱩᱡᱷᱟᱹᱜ ᱠᱟᱱᱟ᱾ ᱟᱨ ᱱᱤᱛᱚᱜ ᱢᱟ ᱱᱟᱦᱟᱜ ᱱᱚᱜᱼᱚᱭ ᱨᱟᱵᱟᱝ ᱫᱤᱱ ᱠᱚ ᱥᱮᱴᱮᱨᱮᱱᱟ, ᱛᱚ ᱩᱱᱟᱹᱜ ᱥᱮᱴᱮᱨ ᱤᱫᱤᱜ ᱠᱟᱱᱟ ᱱᱟᱦᱟᱜ, ᱱᱟᱥᱮ ᱱᱟᱥᱮ ᱛᱮ ᱨᱟᱵᱟᱝ ᱵᱩᱡᱷᱟᱹᱜ ᱠᱟᱱᱟ᱾ ᱛᱚ ᱩᱱᱟᱹᱜ ᱫᱚ ᱱᱟᱦᱟᱜ ᱟᱨ ᱥᱮᱛᱟᱜ ᱛᱟᱨᱟ ᱨᱮ ᱦᱤᱡᱩᱜ ᱫᱚ ᱟᱨᱦᱚᱸ ᱢᱩᱥᱠᱤᱞ ᱫᱷᱟᱨᱟ ᱜᱮ ᱵᱩᱡᱷᱟᱹᱜᱼᱟ ᱱᱟᱦᱟᱜ, ᱟᱨ ᱨᱮᱭᱟᱲᱟ ᱥᱮ ᱟᱹᱲᱤᱥ ᱫᱷᱟᱨᱟ ᱵᱩᱡᱷᱟᱹᱜᱼᱟ᱾ ᱟᱨ ᱱᱚᱝᱠᱟ ᱛᱮ ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ᱾ ᱱᱚᱣᱟ ᱫᱚ ᱡᱚᱛᱚ ᱱᱚᱛᱮ ᱫᱚ ᱠᱚᱨᱚᱪ ᱫᱟᱨᱮ ᱠᱟᱱᱟ, ᱱᱚᱜᱼᱚᱭ ᱵᱟᱱᱟᱨ ᱯᱟᱦᱴᱟ ᱛᱮ, ᱡᱚᱡᱚᱢ ᱯᱟᱦᱴᱟ ᱞᱮᱸᱜᱟ ᱯᱟᱦᱴᱟ, ᱱᱚᱣᱟ ᱠᱚᱫᱚ ᱡᱚᱛᱚ ᱠᱚᱨᱚᱪ ᱫᱟᱨᱮ ᱠᱟᱱᱟ᱾ ᱟᱨ ᱫᱟᱹᱛᱟᱹᱱᱤ ᱠᱚᱦᱚᱸ ᱢᱮᱱᱟᱜᱼᱟ ᱟᱹᱰᱤ ᱪᱮᱦᱨᱟ ᱪᱮᱦᱨᱟ᱾ ᱱᱚᱰᱮ ᱢᱟ ᱚᱱᱠᱟ ᱫᱟᱹᱛᱟᱹᱱᱤ ᱠᱚᱢᱟ ᱵᱟᱠᱚ ᱫᱟᱹᱛᱟᱹᱱᱤ ᱵᱟᱲᱟᱜᱼᱟ ᱥᱮ, ᱚᱱᱟ ᱤᱫᱤ ᱛᱮ ᱫᱟᱹᱛᱟᱹᱱᱤ ᱢᱮᱱᱟᱜ ᱜᱮᱭᱟ᱾ ᱟᱨ ᱚᱠᱟᱨᱮᱢ ᱫᱟᱹᱛᱟᱹᱱᱤ, ᱱᱚᱰᱮ ᱢᱟ ᱡᱚᱛᱚ ᱜᱮᱠᱚ ᱵᱚᱨᱚᱥᱚᱜ ᱫᱚ᱾ ᱟᱨ ᱫᱟᱹᱛᱟᱹᱱᱤ ᱠᱷᱟᱱ ᱫᱟᱹᱛᱟᱹᱱᱤ ᱵᱟᱲᱟ ᱠᱟᱛᱮᱱ ᱟᱨ ᱯᱞᱟᱥᱴᱤᱠ ᱨᱮ ᱥᱟᱢᱵᱟᱣ ᱠᱟᱛᱮᱢ ᱜᱤᱰᱤ ᱠᱟᱜᱼᱟᱢ᱾ ᱛᱚ ᱟᱨ ᱚᱱᱠᱟ ᱫᱟᱹᱛᱟᱹᱱᱤ ᱡᱮᱠᱷᱟ ᱥᱩᱵᱤᱫᱷᱟ ᱵᱟᱹᱱᱩᱜ ᱟᱹᱱᱤᱡ, ᱚᱱᱟ ᱤᱫᱤ ᱛᱮ ᱫᱟᱹᱛᱟᱹᱱᱤ ᱵᱟᱭ ᱦᱩᱭᱩᱜ ᱠᱟᱱᱟ᱾ ᱵᱟᱠᱷᱟᱱ ᱚᱱᱠᱟ ᱫᱟᱹᱛᱟᱹᱱᱤ ᱠᱚᱫᱚ ᱢᱮᱱᱟᱜᱼᱟ, ᱚᱱᱠᱟ ᱫᱚ ᱠᱚᱨᱚᱪ ᱫᱟᱹᱛᱟᱹᱱᱤ ᱠᱚ, ᱱᱤᱢ ᱫᱟᱹᱛᱟᱹᱱᱤ ᱠᱚ᱾ ᱟᱨ ᱠᱚᱨᱚᱪ ᱢᱟ ᱱᱚᱜᱼᱚᱭ ᱡᱚ ᱵᱟᱲᱟ ᱟᱠᱟᱱᱟ, ᱱᱚᱣᱟ ᱢᱟ ᱱᱟᱦᱟᱜ ᱱᱤᱛᱚᱜ ᱢᱟ ᱵᱟᱭ ᱵᱤᱞᱤᱜᱼᱟ᱾ ᱟᱨ ᱠᱚᱨᱚᱪ ᱥᱩᱱᱩᱢ ᱢᱟ ᱵᱮᱥ ᱜᱮᱭᱟ, ᱱᱤᱛᱚᱜ ᱢᱟ ᱟᱨ ᱱᱚᱜᱼᱚᱭ ᱨᱮᱭᱟᱲ ᱫᱤᱱ ᱠᱟᱱᱟ ᱱᱟᱦᱟᱜ, ᱨᱮᱭᱟᱲ ᱫᱤᱱ ᱥᱮᱴᱮᱨ ᱦᱩᱭᱩᱜ ᱠᱟᱱᱟ᱾ ᱛᱚ ᱟᱹᱭᱩᱵ ᱡᱚᱦᱚᱜ ᱠᱚ ᱚᱡᱚᱜᱚᱜ ᱠᱷᱟᱱ ᱱᱚᱣᱟ ᱠᱚᱨᱚᱪ ᱥᱩᱱᱩᱢ ᱦᱚᱲᱢᱚ ᱠᱚ ᱞᱚᱞᱚ ᱫᱷᱟᱨᱟ ᱜᱮ ᱵᱩᱡᱷᱟᱹᱜᱼᱟ, ᱩᱱᱟᱹᱜ ᱨᱮᱭᱟᱲ ᱵᱟᱭ ᱵᱩᱡᱷᱟᱹᱜᱼᱟ᱾ ᱟᱨ ᱡᱟᱦᱟᱱᱟᱜ ᱚᱱᱟ ᱡᱟᱦᱟᱸ ᱦᱚᱲᱢᱚ ᱠᱚᱨᱮ ᱚᱱᱟ ᱯᱩᱥᱨᱤ ᱠᱚ ᱪᱮ ᱚᱱᱠᱟ ᱜᱷᱟᱣ ᱞᱮᱠᱟ ᱚᱱᱠᱟ ᱠᱚ ᱨᱟᱠᱟᱵ ᱠᱷᱟᱱ, ᱚᱱᱟ ᱱᱚᱣᱟ ᱠᱚᱨᱚᱪ ᱥᱩᱱᱩᱢ ᱜᱮᱠᱚ ᱚᱡᱚᱜᱟ᱾ ᱟᱨ ᱟᱵᱚ ᱫᱤᱥᱚᱢ ᱥᱮᱱ ᱢᱟᱵᱚᱱ ᱚᱡᱚᱜ ᱜᱮᱭᱟ᱾ ᱱᱮᱛᱟᱨ ᱜᱮᱥᱮ ᱚᱱᱠᱟ ᱡᱟᱹᱥᱛᱤ ᱵᱟᱵᱚᱱ ᱚᱡᱚᱜᱟ, ᱵᱟᱠᱷᱟᱱ ᱠᱚᱨᱚ ᱥᱩᱱᱩᱢ, ᱱᱤᱢ ᱥᱩᱱᱩᱢ ᱫᱚ ᱨᱟᱱ ᱥᱩᱱᱩᱢ ᱠᱟᱱᱟ, ᱛᱚ ᱚᱡᱚᱜ ᱜᱮᱭᱟᱵᱚᱱ᱾ ᱟᱫᱚ ᱱᱚᱣᱟ ᱟᱹᱰᱤ ᱜᱟᱱ ᱢᱮᱱᱟᱜᱼᱟ ᱥᱮ, ᱦᱟᱞᱟᱝ ᱟᱠᱟᱫ ᱠᱷᱟᱱᱮᱢ ᱟᱹᱰᱤ ᱜᱟᱱᱮᱢ ᱥᱩᱱᱩᱢᱟ᱾ ᱛᱚ ᱧᱮᱞ ᱜᱮ ᱱᱟᱦᱟᱜ ᱵᱤᱞᱤ ᱞᱮᱱ ᱜᱮ, ᱵᱟᱠᱷᱟᱱ ᱦᱟᱞᱟᱝ ᱦᱩᱭᱩᱜᱼᱟ᱾ ᱦᱟᱞᱟᱝ ᱠᱟᱛᱮᱫ ᱟᱨ ᱫᱤᱥᱚᱢ ᱥᱮᱱ ᱵᱚᱱ ᱤᱫᱤ ᱛᱟᱨᱟᱭᱟ, ᱚᱱᱛᱮ ᱨᱮ ᱥᱩᱱᱩᱢ ᱠᱟᱛᱮᱫ ᱟᱨ ᱚᱡᱚᱜ ᱵᱟᱲᱟᱜ ᱟᱵᱚᱱ᱾ ᱟᱨ ᱱᱮᱛᱟᱨ ᱢᱟ ᱫᱤᱥᱚᱢ ᱥᱮᱱ ᱨᱮᱦᱚᱸ ᱠᱚᱨᱚ ᱥᱩᱱᱩᱢ ᱠᱚ, ᱱᱤᱢ ᱥᱩᱱᱩᱢ ᱠᱚᱵᱚᱱ ᱠᱤᱨᱤᱧᱮᱜᱼᱟ, ᱱᱤᱡᱮ ᱢᱟ ᱵᱟᱵᱚᱱ ᱦᱟᱞᱟᱝ ᱠᱟᱱᱟ, ᱚᱱᱟᱛᱮ ᱩᱱᱟᱹᱜ ᱰᱷᱮᱨ ᱢᱮᱱᱟᱜᱼᱟ ᱠᱚᱨᱚᱭ ᱫᱟᱨᱮ ᱠᱚ ᱫᱚ᱾ ᱟᱨ ᱱᱚᱰᱮ ᱡᱟᱦᱟᱸ ᱛᱤᱱᱟᱹᱜ ᱜᱮ ᱟᱵᱚ ᱴᱟᱣᱩᱱᱥᱤᱯ ᱨᱮ ᱡᱟᱭᱜᱟ ᱢᱮᱱᱟᱜᱼᱟ, ᱡᱚᱛᱚ ᱜᱮ ᱟᱹᱰᱤ ᱱᱟᱯᱟᱭ ᱱᱟᱯᱟᱭ ᱞᱳᱠᱮᱥᱚᱱ ᱠᱟᱱᱟ᱾ ᱛᱚ ᱚᱱᱟ ᱵᱟᱨᱭᱟ ᱜᱟᱱ ᱢᱩᱵᱷᱤ ᱫᱚ ᱟᱨᱟᱢ ᱛᱮ ᱦᱩᱭᱩᱜᱼᱟ, ᱜᱚᱴᱟ ᱤᱱᱟᱹᱜ ᱢᱟᱨᱟᱝ ᱡᱟᱭᱜᱟ ᱢᱮᱱᱟᱜᱼᱟ᱾ ᱛᱚ ᱱᱚᱰᱮ ᱟᱨ ᱱᱚᱜᱼᱚ ᱱᱚᱝᱠᱟ ᱛᱟᱵᱚᱱ᱾ ᱟᱨ ᱥᱮᱛᱟᱜ ᱡᱚᱦᱚᱜ ᱱᱚᱣᱟ ᱠᱚᱨᱮ ᱫᱟᱬᱟ ᱵᱟᱲᱟ ᱵᱮᱥ ᱵᱩᱡᱷᱟᱹᱜᱼᱟ, ᱱᱚᱣᱟ ᱠᱚ ᱧᱮᱞ ᱛᱮᱜᱮ ᱢᱚᱱᱮ ᱠᱚ ᱠᱟᱹᱴᱤᱡ ᱯᱷᱨᱮᱥ ᱫᱷᱟᱨᱟ ᱵᱩᱡᱷᱟᱹᱜᱼᱟ᱾ ᱟᱨ ᱦᱚᱨ ᱠᱚᱦᱚᱸ ᱛᱤᱱᱟᱹᱜ ᱥᱟᱯᱷᱟ, ᱯᱩᱨᱟᱹ ᱠᱞᱤᱱ ᱜᱮ ᱧᱮᱞᱚᱜ ᱠᱟᱱᱟ᱾ ᱟᱨ ᱱᱚᱝᱠᱟ ᱛᱮᱫᱚ ᱫᱚᱲᱦᱟ ᱠᱚ ᱫᱩᱞ ᱫᱚᱲᱦᱟ ᱟᱠᱟᱫ ᱠᱚ, ᱚᱱᱟ ᱪᱮᱛᱟᱱ ᱨᱮ ᱱᱚᱜᱼᱚᱭ ᱪᱮᱫ ᱟᱞᱠᱟᱛᱨᱟ ᱠᱚᱠᱚ ᱫᱩᱞ ᱫᱚᱲᱦᱟ ᱟᱠᱟᱫᱼᱟ ᱥᱮ, ᱟᱨᱦᱚᱸ ᱵᱮᱥ ᱧᱮᱞᱚᱜ ᱠᱟᱱᱟ᱾ ᱟᱨ ᱥᱚᱨᱴ ᱵᱷᱤᱰᱤᱭᱳ ᱠᱚᱫᱚ ᱟᱹᱰᱤ ᱪᱮᱦᱨᱟ, ᱟᱹᱰᱤ ᱜᱟᱱᱮᱢ ᱵᱮᱱᱟᱣ ᱜᱚᱫ ᱠᱟᱜᱼᱟ᱾ ᱛᱚ ᱤᱧ ᱦᱚᱸᱧ ᱵᱷᱟᱹᱵᱤ ᱵᱟᱲᱟᱭ ᱛᱟᱦᱮᱱᱚᱜ ᱡᱮ ᱥᱚᱨᱴ ᱵᱷᱤᱰᱤᱭᱳ ᱵᱮᱱᱟᱣ ᱞᱟᱹᱜᱤᱫ ᱤᱧ ᱪᱮᱫ ᱵᱟᱲᱟᱜ ᱞᱟᱹᱜᱤᱫ, ᱪᱮᱫ ᱵᱟᱲᱟᱜ ᱛᱟᱦᱮᱱᱤᱧ᱾ ᱛᱚ ᱨᱩᱢ ᱠᱚᱨᱮ ᱫᱚᱧ ᱯᱨᱮᱠᱴᱤᱥ ᱵᱟᱲᱟᱭ ᱛᱟᱦᱮᱱᱚᱜ ᱪᱮᱫ ᱞᱮᱠᱟ ᱠᱚ ᱵᱮᱱᱟᱣᱟ ᱥᱚᱨᱴ ᱵᱷᱤᱰᱤᱭᱳ᱾ ᱛᱚ ᱚᱱᱠᱟ ᱜᱮ ᱮᱱᱮᱡ ᱵᱟᱲᱟᱭᱟᱹᱧ᱾ ᱛᱟᱨᱯᱚᱨᱮ ᱢᱤᱛᱟᱹᱧ ᱠᱟᱱᱟ ᱠᱚ ᱡᱮ ᱦᱳᱭ ᱱᱟᱦᱟᱜ ᱥᱚᱨᱴ ᱵᱷᱤᱰᱤᱭᱳ, ᱡᱟᱦᱟᱸ ᱵᱞᱚᱜ ᱵᱷᱤᱰᱤᱭᱳ ᱵᱮᱱᱟᱣ ᱞᱟᱹᱜᱤᱫ ᱯᱨᱚᱢᱮᱥ ᱞᱮ ᱮᱢ ᱟᱠᱟᱫ ᱢᱮᱭᱟ, ᱥᱚᱨᱴ ᱵᱷᱤᱰᱤᱭᱳ ᱞᱟᱹᱜᱤᱫ ᱫᱚ ᱵᱟᱝ ᱮᱢ ᱜᱚᱫ ᱟᱹᱫᱤᱧᱟ ᱠᱚ ᱥᱚᱨᱴ᱾ ᱟᱫᱚ ᱚᱱᱟ ᱤᱫᱤ ᱛᱮ ᱱᱟᱦᱟᱜ ᱥᱚᱨᱴ ᱵᱷᱤᱰᱤᱭᱳ ᱠᱚᱫᱚ ᱛᱟᱵᱚᱱ ᱵᱟᱹᱧ ᱵᱮᱱᱟᱣᱮᱫᱼᱟ᱾ ᱟᱨ ᱚᱱᱟ ᱤᱫᱤ ᱛᱮ ᱯᱟᱞᱮᱱᱚᱜ ᱥᱟᱵᱥᱠᱨᱟᱭᱵᱟᱨ ᱠᱚᱦᱚᱸ ᱚᱱᱠᱟ ᱵᱟᱠᱚ ᱰᱷᱮᱨᱚᱜ ᱠᱟᱱᱟ, ᱢᱟᱱᱮ ᱥᱚᱨᱴ ᱵᱷᱤᱰᱤᱭᱳ ᱠᱚ ᱵᱟᱹᱧ ᱵᱮᱱᱟᱣᱮᱫ ᱛᱮ ᱯᱟᱞᱮᱱᱚᱜ᱾ ᱟᱨ ᱪᱮᱥᱴᱟ ᱢᱟᱧ ᱪᱮᱥᱴᱟᱭᱮᱫ ᱜᱮ ᱛᱟᱦᱮᱱ ᱥᱚᱨᱴ ᱵᱷᱤᱰᱤᱭᱳᱧ ᱠᱚᱨᱟᱣᱟ ᱢᱮᱱᱛᱮ ᱦᱚᱸ, ᱤᱧ ᱦᱚᱸᱧ ᱵᱮᱱᱟᱣᱟ᱾ ᱟᱫᱚ ᱚᱱᱮ ᱚᱱᱠᱟ ᱚᱱᱮ ᱥᱚᱨᱴ ᱵᱷᱤᱰᱤᱭᱳ ᱵᱮᱱᱟᱣ ᱞᱟᱹᱜᱤᱫ ᱯᱟᱨᱢᱤᱥᱚᱱ ᱠᱚ ᱵᱟᱭ ᱧᱟᱢ ᱟᱠᱟᱱ ᱛᱮ ᱱᱟᱦᱟᱜ ᱥᱚᱨᱴ ᱵᱷᱤᱰᱤᱭᱳ ᱠᱚᱫᱚ ᱵᱟᱭ ᱦᱤᱡᱩᱜ ᱠᱟᱱᱟ᱾ ᱟᱨ ᱛᱚ ᱱᱚᱜᱼᱚ ᱱᱚᱝᱠᱟ ᱠᱟᱛᱷᱟ ᱛᱟᱵᱚᱱ, ᱚᱱᱟ ᱤᱫᱤ ᱛᱮ ᱱᱟᱦᱟᱜ ᱥᱚᱨᱴ ᱵᱷᱤᱰᱤᱭᱳ ᱠᱚᱫᱚ ᱵᱟᱹᱧ ᱵᱮᱱᱟᱣᱮᱫᱼᱟ᱾ ᱟᱨ ᱛᱤᱱᱟᱹᱜ ᱜᱟᱱ ᱪᱚ ᱛᱟᱵᱚᱱ ᱠᱚᱢᱮᱱᱴ ᱦᱚᱸᱯᱮ ᱠᱚᱢᱮᱱᱴ ᱮᱫ ᱜᱮᱭᱟ ᱡᱮ ᱫᱤᱫᱤ ᱥᱚᱨᱴ ᱵᱷᱤᱰᱤᱭᱳ ᱠᱚᱦᱚᱸ ᱵᱮᱱᱟᱣ ᱵᱟᱲᱟᱭ ᱵᱤᱱ, ᱥᱟᱵᱥᱠᱨᱟᱭᱵᱟᱨ ᱠᱚᱠᱚ ᱰᱷᱮᱨᱚᱜᱼᱟ᱾ ᱟᱨ ᱚᱱᱟ ᱤᱫᱤ ᱛᱮ ᱛᱟᱦᱮᱱ ᱚᱱᱠᱟ ᱥᱚᱨᱴ ᱵᱷᱤᱰᱤᱭᱳ ᱵᱮᱱᱟᱣ ᱞᱟᱹᱜᱤᱫ ᱫᱚ ᱛᱟᱦᱮᱱ ᱚᱱᱠᱟᱧ ᱦᱟᱱᱮᱧ ᱯᱨᱮᱠᱴᱤᱥ ᱵᱟᱲᱟᱭᱮᱫ ᱛᱟᱦᱮᱱᱚᱜ᱾ ᱟᱫᱚ ᱚᱱᱮ ᱚᱱᱠᱟ ᱥᱚᱨᱴ ᱵᱷᱤᱰᱤᱭᱳ ᱵᱮᱱᱟᱣ ᱞᱟᱹᱜᱤᱫ ᱥᱚᱨᱴ ᱠᱚ ᱮᱢᱟᱫᱤᱧᱟ᱾ ᱟᱨ ᱛᱮᱦᱮᱧ ᱫᱚ ᱱᱚᱜᱼᱚᱭ ᱪᱟᱸᱫᱚ ᱦᱚᱸ ᱟᱹᱰᱤ ᱪᱮᱛᱟᱱ ᱨᱟᱠᱟᱵ ᱮᱱᱟᱭ ᱟᱨ ᱵᱮᱲᱟ ᱫᱷᱟᱨᱟ ᱜᱮᱵᱚᱱ ᱚᱰᱚᱠ ᱟᱠᱟᱱᱟ ᱨᱩᱢ ᱠᱷᱚᱱᱟᱜ ᱦᱚᱸ᱾ ᱟᱨ ᱫᱟᱬᱟᱱ ᱛᱟᱲᱟᱢ ᱵᱟᱲᱟ ᱛᱮᱜᱮ ᱟᱹᱰᱤᱜᱟᱱ ᱵᱮᱲᱟ ᱤᱫᱤᱭᱮᱱᱟ᱾ ᱟᱨ ᱱᱤᱛᱚᱝ ᱥᱤᱛᱩᱝ ᱵᱩᱡᱷᱟᱹᱜ ᱠᱟᱱᱟ ᱯᱩᱨᱟᱹ ᱥᱚᱠᱛᱚ ᱥᱤᱛᱩᱝ ᱜᱮ ᱱᱤᱛᱚᱝ ᱟᱬᱜᱟᱛ ᱠᱚᱨᱮ ᱠᱷᱚᱱᱟᱜ ᱜᱮ᱾ ᱟᱨ ᱛᱮᱦᱮᱧᱟᱜ ᱵᱷᱤᱰᱤᱭᱳ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱥᱟᱵᱥᱠᱨᱟᱭᱤᱵ ᱧᱚᱜ ᱠᱟᱜ ᱯᱮ᱾ ᱟᱯᱮᱭᱟᱜ ᱜᱚᱲᱚ ᱥᱚᱯᱚᱦᱚᱫ ᱟᱹᱰᱤ ᱜᱮ ᱫᱚᱨᱠᱟᱨ ᱠᱟᱱᱟ, ᱛᱚ ᱥᱟᱯᱳᱨᱴ ᱧᱚᱜᱤᱧ ᱯᱮ ᱛᱟᱵᱚᱱ᱾ ᱟᱨ ᱮᱠᱞᱟ ᱛᱮ ᱵᱷᱤᱰᱤᱭᱳ ᱵᱮᱱᱟᱣ ᱢᱟ ᱟᱹᱰᱤ ᱜᱮ ᱢᱩᱥᱠᱤᱞᱟ, ᱛᱚ ᱱᱚᱜᱼᱚ ᱱᱚᱝᱠᱟ ᱮᱠᱞᱟ ᱛᱮᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱚᱱᱠᱟ ᱵᱟᱨ ᱦᱚᱲ ᱜᱟᱱ ᱛᱮᱢ ᱵᱮᱱᱟᱣ ᱠᱷᱟᱱ ᱠᱟᱹᱴᱤᱡ ᱟᱡ ᱠᱟᱹᱡ ᱮ ᱢᱮᱱ ᱧᱚᱜᱟ, ᱟᱢ ᱠᱟᱹᱡ, ᱛᱚ ᱤᱱᱟᱹ ᱛᱮᱜᱮ ᱟᱹᱰᱤ ᱜᱟᱱ ᱵᱷᱤᱰᱤᱭᱳᱢ ᱵᱮᱱᱟᱣᱟ᱾ ᱟᱨ ᱮᱠᱞᱟ ᱛᱮ ᱵᱷᱤᱰᱤᱭᱳ ᱵᱮᱱᱟᱣ ᱢᱟ ᱢᱩᱥᱠᱤᱞ ᱜᱮᱭᱟ᱾ ᱛᱚ ᱮᱱᱦᱚᱸᱧ ᱪᱮᱥᱴᱟᱭᱮᱫᱼᱟ ᱤᱧ ᱟᱯᱮ ᱠᱚ ᱞᱟᱹᱜᱤᱫ ᱛᱮ ᱟᱨᱦᱚᱸ ᱱᱚᱝᱠᱟ ᱜᱮ ᱢᱟᱲᱟᱝ ᱥᱮᱱ ᱱᱟᱣᱟ ᱱᱟᱣᱟ ᱵᱞᱚᱜ ᱵᱷᱤᱰᱤᱭᱳᱧ ᱟᱹᱜᱩᱭᱟ᱾ ᱛᱚ ᱚᱱᱟ ᱤᱫᱤ ᱛᱮ ᱛᱟᱵᱚᱱ ᱥᱟᱯᱳᱨᱴ ᱧᱚᱜᱤᱧ ᱯᱮ᱾ ᱟᱨ ᱥᱟᱵᱥᱠᱨᱟᱭᱤᱵ ᱠᱚᱦᱚᱸ ᱱᱚᱝᱠᱟ ᱵᱟᱵᱚᱱ ᱰᱷᱮᱨᱚᱜ ᱠᱟᱱᱟ, ᱛᱚ ᱚᱠᱚᱭ ᱠᱚ ᱡᱩᱫᱤ ᱛᱟᱵᱚᱱ ᱵᱷᱤᱰᱤᱭᱳ ᱠᱚᱯᱮ ᱧᱮᱞᱮᱫ ᱠᱷᱟᱱ ᱥᱟᱵᱥᱠᱨᱟᱭᱤᱵ ᱛᱟᱨᱟ ᱧᱚᱜ ᱠᱟᱜ ᱯᱮ᱾ ᱪᱮᱫᱟᱜ ᱥᱮ ᱥᱟᱵᱥᱠᱨᱟᱭᱤᱵ ᱛᱮᱫᱚ ᱪᱮᱫ ᱦᱚᱸ ᱯᱩᱭᱥᱟᱹ ᱦᱚᱸ ᱜᱮ ᱵᱟᱭ ᱞᱟᱜᱟᱜ ᱠᱟᱱ ᱫᱚ᱾ ᱯᱩᱭᱥᱟᱹ ᱦᱤᱱᱟᱹ ᱞᱟᱜᱟᱜ ᱠᱟᱱᱟ, ᱢᱮᱱᱟᱢ ᱯᱩᱭᱥᱟᱹ ᱞᱟᱜᱟᱜ ᱠᱟᱱᱟ, ᱵᱮᱠᱟᱨ ᱛᱮ ᱪᱮᱫ ᱞᱟᱹᱜᱤᱫ ᱤᱧ ᱥᱟᱵᱥᱠᱨᱟᱭᱤᱵᱟ? ᱛᱚ ᱟᱨ ᱪᱮᱫ ᱦᱚᱸ ᱵᱟᱭ ᱞᱟᱜᱟᱜ ᱠᱟᱱᱟ, ᱵᱤᱱᱟᱹ ᱯᱩᱭᱥᱟᱹ ᱛᱮ᱾ ᱛᱚ ᱥᱟᱵᱥᱠᱨᱟᱭᱤᱵ ᱠᱟᱜ ᱯᱮ ᱛᱟᱵᱚᱱ, ᱤᱱᱟᱹᱜᱮ ᱟᱯᱮ ᱠᱚᱴᱷᱮᱱ ᱟᱥᱟ ᱛᱟᱦᱮᱱ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱛᱮ ᱨᱮᱜᱮ ᱵᱚᱱ ᱢᱩᱪᱟᱹᱫ ᱠᱟᱜ ᱠᱟᱱᱟ᱾ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾